ᱡᱚᱢ ᱦᱚᱪᱚ ᱞᱮᱫ ᱠᱷᱟᱹᱛᱤᱨ ᱜᱮ ᱦᱚᱸᱜᱼᱚ ᱱᱚᱝᱠᱟ ᱚᱵᱚᱥᱛᱟ ᱦᱩᱭ ᱟᱠᱟᱱ ᱛᱤᱧᱟ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱥᱮᱛᱟᱜ ᱥᱮᱛᱟᱜ ᱜᱮ ᱵᱮᱨᱮᱫ ᱦᱩᱭ ᱟᱠᱟᱱᱟ, ᱠᱷᱟᱹᱱᱤᱠ ᱠᱷᱚᱱ ᱢᱟᱲᱟᱝ ᱨᱮ ᱵᱨᱟᱥ ᱵᱟᱲᱟ ᱦᱩᱭᱮᱱ ᱛᱮ ᱱᱚᱜᱼᱚᱭ ᱫᱩᱲᱩᱵ ᱦᱩᱭ ᱟᱠᱟᱱᱟ᱾ ᱟᱨ ᱥᱮᱛᱟᱜ ᱨᱮᱜᱮ ᱫᱟᱠᱟ ᱠᱚᱫᱚᱞᱮ ᱪᱚᱸᱫᱟ ᱟᱠᱟᱫᱟ ᱱᱚᱜᱼᱚ ᱱᱚᱣᱟ ᱫᱷᱟᱨᱮ᱾ ᱟᱨ ᱛᱮᱦᱮᱧᱟᱜ ᱩᱛᱩ ᱨᱮᱫᱚ ᱛᱟᱦᱮᱱ ᱠᱟᱱ ᱛᱟᱵᱚᱱᱟ ᱢᱚᱴᱟᱢᱩᱴᱤ ᱛᱮᱦᱮᱧᱟᱜ ᱩᱛᱩ ᱨᱮᱫᱚ ᱦᱚᱛᱚᱫ ᱠᱷᱟᱲᱟ ᱟᱨ ᱟᱹᱞᱩ᱾ ᱵᱟᱝ? ᱟᱹᱞᱩ ᱫᱚ ᱵᱟᱝ, ᱯᱤᱯᱷᱟᱹ᱾ ᱯᱤᱯᱷᱟᱹ ᱫᱚ ᱩᱠᱩᱨ ᱚᱠᱟᱨᱮ? ᱯᱤᱯᱷᱟᱹᱢ ᱧᱮᱞ ᱟᱠᱟᱫᱟ? ᱛᱮᱦᱮᱧᱟᱜ ᱩᱛᱩ ᱨᱮᱫᱚ ᱢᱮᱱᱟᱜᱼᱟ ᱦᱚᱛᱚᱫ ᱠᱷᱟᱲᱟ ᱛᱮ ᱟᱹᱞᱩ ᱛᱮ ᱨᱟᱥᱮ ᱦᱩᱭᱩᱜᱼᱟ, ᱵᱟᱠᱷᱟᱱ ᱜᱷᱮᱸᱴ ᱦᱩᱭᱩᱜᱼᱟ᱾ ᱟᱨ ᱥᱮᱛᱟᱜ ᱯᱟᱹᱞᱤ ᱨᱮᱜᱮ ᱱᱩᱠᱩ ᱡᱷᱟᱢᱮᱞᱟ ᱫᱚᱞ ᱫᱚ ᱡᱷᱟᱢᱮᱞᱟ ᱟᱠᱟᱫᱟ ᱠᱚ᱾ ᱮᱭ, ᱚᱱᱟ ᱠᱷᱟᱹᱫᱤ ᱢᱮ ᱫᱮ᱾ ᱟᱲᱟᱜ ᱢᱮ᱾ ᱠᱷᱟᱹᱫᱤᱭᱟ ᱫᱮ᱾ ᱦᱮᱸ᱾ ᱱᱚᱜᱼᱚ ᱱᱚᱣᱟ ᱞᱤᱭᱮ ᱜᱮᱠᱚ ᱨᱮᱯᱮᱡ ᱠᱟᱱᱟ ᱠᱚ᱾ ᱦᱟᱭ, ᱦᱟᱭ, ᱪᱩᱨ ᱠᱚ᱾ ᱦᱟᱭ, ᱦᱟᱭ, ᱭᱟ᱾ ᱦᱟᱭ᱾ ᱦᱟᱱᱮ, ᱦᱟᱱᱮ᱾ ᱦᱟᱱᱮ, ᱦᱟᱱᱮ᱾ ᱦᱮᱸ᱾ ᱟᱨ ᱫᱟᱠᱟ ᱫᱚ ᱮᱠᱷᱚᱱᱳ ᱟᱹᱣᱨᱤ ᱦᱮᱰᱮᱡᱚᱜ ᱛᱟᱞᱮᱭᱟ᱾ ᱱᱚᱜᱼᱚᱭ ᱠᱷᱟᱹᱱᱤᱠ ᱠᱷᱚᱱ ᱞᱟᱦᱟ ᱨᱮᱜᱮ ᱪᱚᱸᱫᱟ ᱦᱩᱭ ᱟᱠᱟᱱᱟ᱾ ᱦᱮᱰᱮᱡ ᱜᱮ ᱟᱹᱣᱨᱤ ᱦᱮᱰᱮᱡᱚᱜᱼᱟ᱾ ᱫᱚ ᱟᱹᱰᱤ ᱪᱚᱨᱚᱠ ᱜᱮᱭᱟ᱾ ᱥᱮᱛᱟᱜ ᱯᱟᱭᱟᱨ ᱨᱮ ᱡᱮᱢᱚᱱ ᱮᱴᱟᱜ ᱮᱴᱟᱜ ᱫᱤᱱ ᱠᱚᱨᱮ ᱫᱚ ᱨᱤᱢᱤᱞ ᱧᱮᱞ ᱠᱚᱫ ᱠᱚᱜᱼᱟ, ᱢᱟᱱᱮ ᱨᱤᱢᱤᱞ ᱥᱮᱛᱟᱜ ᱨᱮ ᱧᱮᱞ ᱞᱮᱱᱠᱷᱟᱱ ᱜᱷᱩᱢᱥᱟᱹᱱᱤᱴᱟᱜ ᱵᱟᱹᱲᱛᱤᱜᱼᱟ᱾ ᱛᱮᱦᱮᱧᱟᱜ ᱫᱚ ᱚᱱᱟ ᱫᱤᱱ ᱫᱚ ᱵᱟᱹᱱᱩᱜᱼᱟ᱾ ᱱᱚᱜᱼᱚᱭ ᱱᱚᱣᱟ ᱟᱞᱮ ᱚᱲᱟᱜ ᱠᱷᱚᱱᱟᱜ ᱵᱮᱠᱜᱨᱟᱣᱩᱱᱰ ᱫᱷᱟᱨᱮᱧ ᱦᱮᱡ ᱟᱠᱟᱱ ᱛᱟᱵᱚᱱᱟ᱾ ᱱᱚᱣᱟ ᱫᱷᱟᱨᱮ ᱦᱮᱡ ᱠᱟᱛᱮ ᱫᱚ ᱡᱷᱚᱛᱚ ᱠᱷᱚᱱᱟᱜ ᱵᱷᱟᱜᱮ ᱵᱩᱡᱷᱟᱹᱜᱼᱟ᱾ ᱥᱮᱛᱟᱜ ᱯᱟᱭᱟᱨ ᱨᱮ ᱪᱮᱬᱮ ᱪᱩᱯᱲᱤᱡ ᱮᱛᱚ ᱡᱩᱛ ᱠᱚ ᱨᱟᱜᱟ ᱥᱮ ᱵᱟᱝ, ᱱᱟᱱᱟ ᱦᱩᱱᱟᱹᱨ ᱪᱮᱬᱮ᱾ ᱱᱚᱣᱟ ᱫᱷᱟᱨᱮ ᱫᱚ ᱯᱩᱨᱟᱹ ᱵᱟᱜᱟᱱ ᱠᱟᱱᱟ, ᱱᱚᱣᱟ ᱫᱷᱟᱨᱮ ᱫᱚ ᱯᱩᱨᱟᱹᱴᱟ ᱜᱮ ᱵᱟᱜᱟᱱ ᱠᱟᱱᱟ᱾ ᱟᱨ ᱥᱮᱛᱟᱜ ᱨᱮᱜᱮ ᱱᱟᱱᱟ ᱦᱩᱱᱟᱹᱨ ᱪᱮᱬᱮ ᱟᱹᱰᱤ ᱪᱮᱦᱨᱟ ᱠᱚ ᱨᱟᱜᱟ ᱠᱚ, ᱠᱷᱩᱵ ᱵᱷᱟᱜᱮ ᱵᱩᱡᱷᱟᱹᱜᱼᱟ ᱢᱚᱴᱟᱢᱩᱴᱤ᱾ ᱟᱨᱦᱚᱸ ᱡᱩᱫᱤ ᱮᱴᱟᱜ ᱮᱴᱟᱜ ᱫᱟᱨᱮ ᱠᱚ ᱛᱟᱦᱮᱸ ᱠᱚᱜᱼᱟ ᱥᱮ ᱱᱚᱣᱟ ᱢᱟᱫ, ᱟᱨᱦᱚᱸ ᱪᱮᱬᱮ ᱪᱩᱯᱲᱤᱡ ᱫᱚᱢᱮ ᱡᱳᱨ ᱠᱚ ᱨᱟᱜᱟ ᱠᱚ᱾ ᱠᱟᱹᱴᱤᱡ ᱮᱢ ᱛᱷᱤᱨ ᱞᱮᱱᱠᱷᱟᱱ, ᱱᱚᱜᱼᱚᱭ ᱨᱚᱲᱤᱧ ᱵᱚᱱᱫᱚ ᱞᱮᱱᱠᱷᱟᱱ ᱜᱮᱥᱮ ᱟᱹᱰᱤ ᱪᱮᱦᱨᱟ ᱪᱮᱬᱮ ᱨᱟᱜ ᱠᱚ ᱠᱮᱯᱪᱟᱨᱚᱜᱼᱟ᱾ ᱠᱳᱠᱤᱞ ᱪᱮᱬᱮ ᱠᱷᱚᱱᱟᱜ, ᱯᱚᱛᱟᱢ ᱪᱮᱬᱮ ᱠᱷᱚᱱᱟᱜ, ᱴᱤᱜ ᱴᱚᱲᱚᱜ ᱪᱮᱬᱮ ᱠᱷᱚᱱᱟᱜ, ᱱᱟᱱᱟ ᱦᱩᱱᱟᱹᱨ ᱪᱮᱫᱠᱟᱱ ᱪᱮᱬᱮ ᱠᱚᱪᱚ ᱠᱚ ᱨᱟᱜᱟ ᱠᱚ, ᱟᱸᱡᱚᱢ ᱡᱚᱝ ᱨᱮᱫᱚ ᱟᱹᱰᱤ ᱱᱟᱯᱟᱭ ᱵᱩᱡᱷᱟᱹᱜᱼᱟ᱾ ᱟᱨ ᱱᱚᱛᱮ ᱜᱮ ᱟᱞᱮᱭᱟᱜ ᱫᱚ, ᱱᱚᱛᱮ ᱵᱤᱨ ᱞᱮ ᱪᱟᱞᱟᱜ ᱨᱮᱦᱚᱸ ᱱᱚᱣᱟ ᱵᱮᱠᱜᱨᱟᱣᱩᱱᱰ ᱦᱚᱨ ᱛᱮᱜᱮ ᱞᱮ ᱪᱟᱞᱟᱜ ᱟᱞᱮ, ᱟᱨ ᱢᱟᱴᱷ ᱥᱮᱫ ᱞᱮ ᱩᱰᱩᱠᱚᱜ ᱨᱮᱦᱚᱸ ᱱᱚᱣᱟᱴᱟᱜ ᱦᱚᱨ ᱛᱮᱜᱮ ᱞᱮ ᱩᱰᱩᱠ ᱪᱟᱞᱟᱜ ᱟᱞᱮ᱾ ᱟᱨ ᱥᱚᱫᱚᱨ ᱦᱚᱨ ᱫᱚ ᱦᱟᱱᱟᱴᱟᱜ ᱠᱟᱱᱟ, ᱡᱟᱦᱟᱸ ᱥᱮᱫ ᱫᱚ ᱵᱟᱡᱟᱨ ᱠᱚ, ᱦᱟᱴ ᱠᱚ, ᱦᱟᱱᱟᱴᱟᱜ ᱫᱚ ᱦᱟᱱᱠᱟ ᱛᱮ ᱪᱟᱣ ᱜᱟᱱᱚᱜᱼᱟ, ᱱᱚᱝᱠᱟ ᱛᱮᱦᱚᱸ ᱪᱟᱣ ᱜᱟᱱᱚᱜᱼᱟ ᱥᱟᱭᱠᱮᱞ ᱛᱮ᱾ ᱦᱟᱱᱛᱮ ᱨᱮ ᱦᱚᱨ ᱢᱮᱱᱟᱜᱼᱟ, ᱦᱟᱱᱟ ᱢᱮᱨᱚᱢ ᱠᱚ ᱤᱫᱤ ᱵᱟᱲᱟ ᱦᱩᱭᱩᱜᱼᱟ ᱚᱱᱟ ᱫᱷᱟᱨᱮ ᱜᱮ᱾ ᱟᱨ ᱫᱚᱢᱮ ᱫᱚ ᱞᱟᱴᱟ ᱫᱚ ᱵᱟᱝ ᱠᱟᱱᱟ, ᱢᱚᱴᱟᱢᱩᱴᱤ ᱴᱷᱤᱠ ᱜᱮᱭᱟ, ᱵᱟᱜᱟᱱ ᱠᱚ ᱢᱮᱱᱟᱜᱼᱟ ᱛᱚ ᱱᱚᱣᱟ ᱠᱚᱨᱮ ᱫᱚ᱾ ᱟᱨ ᱢᱟᱫ ᱫᱟᱨᱮ ᱵᱟᱫ ᱛᱮ ᱡᱩᱫᱤ ᱮᱴᱟᱜ ᱫᱟᱨᱮ ᱛᱟᱦᱮᱸ ᱠᱚᱜᱼᱟ ᱥᱮ, ᱟᱨᱦᱚᱸ ᱟᱹᱰᱤ ᱵᱷᱟᱜᱮ ᱵᱩᱡᱷᱟᱹᱣ ᱠᱚᱜᱼᱟ᱾ ᱥᱮᱛᱟᱜ ᱯᱟᱹᱭᱞᱤ ᱨᱮᱫᱚ ᱠᱚᱴᱷᱤᱱ ᱡᱳᱨ ᱪᱮᱬᱮ ᱠᱚ ᱱᱚᱣᱟ ᱠᱚᱨᱮ ᱠᱚ ᱨᱟᱜ ᱵᱟᱲᱟᱭᱟ᱾ ᱠᱚᱞᱮ ᱪᱟᱣ ᱠᱚᱜᱼᱟ ᱥᱮ, ᱮᱢᱚᱱ ᱱᱚᱝᱠᱟᱱᱟᱜ ᱢᱤᱫᱴᱟᱝ ᱫᱨᱤᱥᱥᱚ ᱦᱩᱭ ᱠᱚᱜ ᱛᱟᱦᱮᱸᱫ, ᱡᱟᱦᱟᱸᱭᱟᱜ ᱡᱮᱢᱚᱱ ᱛᱚᱞᱟ ᱠᱚ ᱮᱨ ᱠᱮᱭᱟ ᱠᱚ ᱢᱟᱴᱷ ᱠᱷᱮᱛ ᱨᱮ, ᱦᱚᱸᱜᱼᱚ ᱱᱚᱝᱠᱟ ᱡᱳᱥᱴᱤ ᱵᱚᱸᱜᱟ ᱥᱮᱥᱮᱨ ᱫᱤᱜᱮ, ᱟᱥᱟᱲ ᱵᱚᱸᱜᱟ ᱫᱤᱜᱮ, ᱟᱫᱚ ᱜᱤᱫᱽᱨᱟᱹ ᱚᱵᱚᱥᱛᱷᱟ ᱨᱮᱛᱚ ᱠᱷᱮᱞ ᱨᱮ ᱵᱮᱥᱛᱚ ᱪᱟᱵᱟ ᱦᱩᱭ ᱠᱚᱜ ᱛᱟᱦᱮᱸᱫ᱾ ᱟᱫᱚ ᱤᱱᱟᱹ ᱚᱠᱛᱚ ᱨᱮ ᱡᱟᱦᱟᱸᱭ ᱛᱚᱞᱟ ᱠᱚᱠᱚ ᱮᱨ ᱠᱮᱭᱟ ᱠᱚ, ᱛᱚᱞᱟ ᱠᱚ ᱚᱠᱚᱭ, ᱡᱟᱦᱟᱸᱭ ᱨᱮᱱ ᱰᱟᱝᱨᱟ ᱠᱚ ᱡᱚᱢ ᱠᱮᱭᱟ ᱥᱮ, ᱟᱫᱚ ᱩᱱᱠᱩ ᱦᱚᱲ ᱡᱟᱦᱟᱸᱭᱟᱜ ᱛᱚᱞᱟ ᱠᱚ ᱡᱚᱢ ᱠᱮᱭᱟ, ᱩᱱᱠᱩ ᱦᱚᱲ ᱫᱚ ᱱᱚᱝᱠᱟ ᱠᱚ ᱨᱟᱹᱜᱤ ᱠᱚᱜᱼᱟ, ᱪᱮᱫᱟᱜ ᱥᱮ ᱨᱟᱹᱜᱤ ᱨᱮᱭᱟᱜ ᱜᱮ ᱠᱟᱛᱷᱟ ᱠᱟᱱᱟ᱾ ᱡᱟᱦᱟᱸᱭᱟᱜ ᱩᱱᱟᱹᱜ ᱠᱚᱥᱴᱚ ᱠᱟᱛᱮ ᱛᱚᱞᱟ ᱠᱚᱭ ᱮᱨ ᱠᱟᱜᱼᱟᱭ ᱨᱚᱦᱚᱭ ᱟᱨᱡᱟᱣ ᱞᱟᱹᱜᱤᱫ, ᱚᱱᱟ ᱡᱩᱫᱤᱢ ᱡᱚᱢ ᱦᱚᱪᱚᱭᱟ᱾ ᱟᱨ ᱜᱤᱫᱽᱨᱟᱹ ᱚᱵᱚᱥᱛᱷᱟ ᱨᱮᱫᱚ ᱮᱛᱚ ᱠᱷᱮᱞ ᱨᱮ ᱢᱚᱛᱛᱚ ᱛᱟᱦᱮᱸ ᱦᱩᱭ ᱠᱚᱜ ᱛᱟᱦᱮᱸᱫ, ᱠᱚᱴᱷᱤᱱ ᱵᱷᱟᱵᱽ ᱛᱮᱜᱮ ᱢᱚᱛᱛᱚ ᱛᱟᱦᱮᱸ ᱦᱩᱭ ᱠᱚᱜᱼᱟ᱾ ᱛᱤᱨᱮ ᱪᱮᱫ ᱠᱚ ᱡᱚᱢᱫᱟ ᱵᱟᱠᱚ ᱡᱚᱢᱫᱟ, ᱰᱟᱝᱨᱟ ᱢᱮᱨᱚᱢ ᱠᱚ ᱚᱠᱟ ᱥᱮᱫ ᱠᱚ ᱪᱟᱜ ᱠᱟᱱᱟ ᱵᱟᱠᱚ ᱪᱟᱜ ᱠᱟᱱᱟ, ᱠᱷᱤᱭᱟᱹᱞ ᱫᱚ ᱵᱟᱝ ᱛᱟᱦᱮᱱᱟ᱾ ᱤᱱᱟᱹ ᱚᱠᱛᱚ ᱨᱮᱫᱚ ᱡᱟᱦᱟᱸᱭ ᱠᱚᱣᱟᱜ ᱡᱚᱢ ᱦᱚᱪᱚ ᱠᱚᱜᱼᱟ, ᱟᱫᱚ ᱩᱱᱠᱩ ᱢᱟᱹᱞᱤᱠ ᱠᱚᱠᱚ ᱦᱮᱡ ᱠᱟᱛᱮᱫ ᱜᱟᱢᱪᱷᱟ ᱛᱮᱠᱚ ᱛᱚᱞ ᱠᱮᱠᱚᱣᱟ᱾ ᱫᱮᱭᱟ ᱥᱮᱫ ᱛᱮ ᱛᱚᱞ ᱠᱮᱫ ᱢᱮᱭᱟ, ᱟᱫᱚ ᱢᱩᱡ ᱨᱮ ᱫᱚᱦᱚ ᱠᱟᱢᱟᱭ᱾ ᱩᱱᱠᱩ ᱟᱨᱟᱜ ᱢᱩᱡ ᱢᱮᱱᱟᱜ ᱠᱚᱣᱟ ᱥᱮ, ᱚᱱᱠᱟᱱ ᱫᱤᱭᱮ ᱜᱤᱛᱤᱡ ᱠᱟᱢᱟᱭ, ᱫᱟᱞ ᱦᱚᱸ ᱵᱟᱭ ᱫᱟᱞ ᱢᱮᱭᱟ, ᱛᱚᱞ ᱦᱚᱸ ᱵᱟᱝ, ᱟᱨ ᱰᱟᱝᱨᱟ ᱠᱚᱦᱚᱸ ᱚᱲᱟᱜ ᱛᱮᱦᱚᱸ ᱵᱟᱭ ᱤᱫᱤ ᱠᱚᱣᱟᱭ, ᱚᱱᱠᱟ ᱛᱚᱞ ᱠᱟᱛᱮᱫ ᱮ ᱫᱚᱦᱚ ᱠᱟᱢᱟᱭ᱾ ᱟᱨ ᱵᱟᱹᱠᱤ ᱡᱟᱦᱟᱸᱭ ᱨᱮᱱ ᱠᱚ, ᱵᱟᱹᱠᱤ ᱡᱟᱦᱟᱸᱭ ᱜᱤᱫᱽᱨᱟᱹ ᱟᱢ ᱥᱟᱶᱛᱮ ᱜᱟᱛᱮ᱾ ᱪᱮᱫ ᱤᱧ ᱢᱮᱛᱟ ᱯᱮᱭᱟ, ᱢᱮᱨᱚᱢ ᱛᱮ ᱩᱱᱠᱩᱣᱟᱜ ᱤᱭᱟᱹ ᱠᱚ ᱡᱚᱢ ᱦᱚᱪᱚ ᱞᱮᱫ ᱛᱤᱧ, ᱦᱚᱸᱜᱼᱚ ᱱᱚᱝᱠᱟᱭ ᱛᱚᱞ ᱦᱚᱴᱚ ᱠᱟᱹᱫᱤᱧᱟᱭ᱾ ᱟᱨ ᱡᱟ ᱠᱚᱥᱴᱚᱧ ᱵᱩᱡᱷᱟᱹᱣ ᱮᱫᱟ, ᱦᱟᱱᱮ ᱮᱱᱟᱝ ᱨᱮ ᱛᱚᱞ ᱠᱟᱹᱫᱤᱧᱟᱭ, ᱢᱩᱡ ᱨᱮ ᱛᱚᱞ ᱜᱤᱛᱤᱡ ᱦᱚᱴᱚ ᱠᱟᱹᱫᱤᱧᱟᱭ᱾ ᱟᱹᱰᱤ ᱠᱚᱥᱴᱚᱧ ᱵᱩᱡᱷᱟᱹᱣ ᱮᱫᱟ᱾ ᱢᱩᱡ ᱠᱚ ᱫᱚᱢᱮ ᱠᱚ ᱤᱭᱟᱹᱧ ᱠᱟᱱᱟ ᱠᱚ, ᱚᱠᱚᱭ ᱞᱟᱲᱟᱧᱟᱭ, ᱱᱚᱜᱼᱚ ᱱᱚᱝᱠᱟ᱾